ᱦᱮᱸ, ᱥᱟᱨᱮ ᱥᱮᱨᱢᱟ ᱡᱚᱦᱟᱨ᱾ ᱦᱮᱸ, ᱡᱚᱦᱟᱨ ᱜᱮ ᱫᱟᱫᱟ᱾ ᱦᱮᱸ, ᱚᱱᱛᱮ ᱫᱟᱜ ᱮᱫᱟ ᱥᱮ ᱵᱟᱝ? ᱵᱟᱝ, ᱟᱞᱮ ᱫᱤᱥᱚᱢ ᱢᱟ ᱵᱟᱭ ᱫᱟᱜ ᱮᱫ ᱠᱟᱱ᱾ ᱚ, ᱱᱚᱛᱮ ᱫᱚ ᱠᱟᱹᱴᱤᱡ ᱧᱩᱨ ᱵᱟᱲᱟᱭᱮᱱᱟ, ᱱᱤᱛᱚᱜ ᱚᱲᱟᱜ ᱤᱧ ᱵᱚᱞᱚᱭᱮᱱᱟ᱾ ᱟᱯᱮ ᱥᱮᱫ ᱫᱚ ᱫᱟᱜ ᱮᱫᱟ? ᱦᱮᱸ, ᱠᱟᱹᱴᱤᱡ ᱫᱟᱜ ᱧᱩᱨ ᱵᱟᱲᱟᱭᱮᱱᱟ ᱦᱟᱞᱠᱟ ᱦᱟᱞᱠᱟ᱾ ᱟᱨ ᱱᱤᱛᱚᱜ ᱰᱩᱸᱰᱨᱩᱜ ᱠᱟᱫ ᱜᱮᱭᱟᱭ ᱮᱠᱫᱚᱢ᱾ ᱦᱮᱸ᱾ ᱟᱫᱚ ᱫᱚᱦᱲᱟ ᱟᱨᱚᱧ ᱯᱷᱳᱱ ᱠᱮᱫᱟ, ᱱᱤᱛᱚᱜ ᱢᱮᱱᱫᱟ ᱦᱟᱯᱮ ᱠᱟᱹᱴᱤᱡ ᱢᱟᱹᱭ ᱤᱧ ᱯᱷᱳᱱ ᱟᱭ ᱞᱮᱜᱮ᱾ ᱦᱟᱯᱳᱭ, ᱦᱟᱯᱳᱭ, ᱚᱱᱟᱜᱮ ᱤᱧ ᱦᱚᱧ ᱯᱷᱳᱱ ᱵᱟᱲᱟᱭᱮᱫ ᱠᱟᱱ ᱛᱟᱦᱮᱸᱜᱼᱟ, ᱚᱱᱟᱜᱮ ᱢᱟᱱᱮ ᱟᱯᱮ ᱥᱚᱸᱜᱮ ᱥᱚᱸᱜᱮ ᱞᱟᱹᱜᱤᱫ ᱛᱮᱜᱮ, ᱟᱫᱚ ᱜᱚᱞᱯᱚ ᱜᱚᱞᱯᱚ ᱛᱮᱜᱮ ᱟᱫᱚ ᱟᱹᱰᱤ ᱢᱟᱨᱟᱝ, ᱢᱟᱱᱮ ᱵᱷᱟᱹᱜᱤ ᱠᱟᱛᱷᱟ ᱜᱮᱢ ᱞᱟᱹᱭ ᱠᱮᱫᱟ, ᱟᱹᱰᱤ ᱟᱹᱰᱤ ᱥᱟᱨᱦᱟᱣ ᱜᱮ᱾ ᱦᱮᱸ᱾ ᱦᱮᱸ᱾ ᱟᱨ ᱢᱤᱫᱴᱮᱱ ᱟᱢ ᱞᱮᱠᱟᱱ ᱜᱮ ᱢᱟᱹᱭ ᱢᱤᱫᱴᱮᱱ ᱤᱧ ᱡᱚᱜᱟᱲ ᱠᱮᱫᱮᱭᱟ, ᱵᱩᱡᱽ ᱫᱟᱢ? ᱦᱮᱸ, ᱦᱮᱸ᱾ ᱩᱱᱤ ᱦᱚᱸ ᱚᱱᱠᱟ, ᱩᱱᱤ ᱫᱚ, ᱟᱢ ᱫᱚ ᱚᱱᱠᱟ, ᱩᱱᱤ ᱡᱟᱶᱟᱭ ᱮ ᱵᱟᱹᱜᱤᱭᱟᱫ ᱢᱮᱭᱟ, ᱮᱠᱫᱚᱢ ᱵᱚᱸᱜᱟ ᱛᱟᱞᱟᱭᱮᱱᱟ, ᱦᱮᱸ ᱥᱮ? ᱦᱮᱸ, ᱦᱮᱸ, ᱦᱮᱸ᱾ ᱟᱨ ᱱᱩᱭ ᱫᱚ ᱡᱟᱶᱟᱭ ᱛᱟᱦᱮᱱ ᱛᱮ ᱡᱟᱶᱟᱭ ᱵᱟᱹᱱᱩᱜ ᱠᱟᱫᱮᱭᱟ, ᱵᱩᱡᱽ ᱫᱟᱢ? ᱚ, ᱟᱪᱪᱷᱟ, ᱟᱪᱪᱷᱟ᱾ ᱟᱫᱚ ᱩᱱᱤ ᱦᱚᱸ ᱟᱞᱮ ᱨᱮᱱ ᱜᱮ ᱥᱟᱸᱜᱟᱛ ᱜᱮ ᱦᱩᱭᱩᱜᱼᱟ᱾ ᱟᱪᱪᱷᱟ, ᱟᱫᱚ ᱚᱠᱟ ᱨᱮ ᱛᱟᱠᱚ ᱚᱲᱟᱜ ᱫᱚ? ᱱᱚᱰᱮ ᱟᱞᱮ ᱚᱱᱟ ᱪᱤᱨᱩᱰᱤ ᱠᱚ ᱢᱮᱛᱟᱜᱼᱟ, ᱱᱚᱰᱮ ᱠᱷᱚᱱᱟᱜ ᱯᱨᱟᱭ 17 ᱠᱤᱞᱳᱢᱤᱴᱟᱨ ᱥᱟᱺᱜᱤᱧ᱾ ᱦᱮᱸ᱾ ᱟᱫᱚ ᱛᱮᱦᱮᱧ ᱤᱧ ᱧᱟᱯᱟᱢ ᱮᱱᱟ, ᱤᱧ ᱦᱚᱸ ᱚᱸᱰᱮ ᱟᱞᱮ ᱠᱷᱮᱞᱟ ᱛᱟᱦᱮᱸ ᱞᱮᱱ ᱛᱟᱞᱮᱭᱟ᱾ ᱦᱮᱸ, ᱦᱮᱸ᱾ ᱟᱫᱚ ᱱᱚᱜᱼᱚ ᱱᱚᱝᱠᱟ ᱥᱚᱢᱟᱡᱽ ᱮᱢ ᱵᱩᱡᱽ ᱫᱟᱲᱮᱭᱟᱜ ᱠᱟᱱᱟ ᱛᱚ, ᱥᱚᱢᱟᱡᱽ, ᱢᱟᱱᱮ ᱵᱟᱝ, ᱤᱧ ᱫᱚ ᱵᱟᱝ, ᱧᱮᱞ ᱠᱟᱛᱮ ᱜᱮ ᱤᱧ ᱫᱚᱧ ᱚᱱᱠᱟᱭᱮᱫᱟᱹᱧ, ᱢᱟᱱᱮ ᱞᱟᱦᱟ ᱛᱮᱫᱚ ᱪᱮᱫ ᱤᱧ ᱞᱟᱹᱭᱟᱢᱟ, ᱞᱟᱦᱟ ᱛᱮᱫᱚ ᱢᱮᱥᱤᱱ ᱤᱧ ᱠᱤᱨᱤᱧ ᱞᱮᱫᱟ, ᱠᱤᱪᱨᱤᱡ ᱤᱧ ᱨᱚᱜ ᱵᱟᱲᱟᱭᱮᱫ ᱠᱟᱱ ᱛᱟᱦᱮᱸᱫ, ᱛᱟᱭᱚᱢ ᱛᱮᱫᱚ ᱟᱨᱦᱚᱸ ᱵᱟᱠᱚ ᱦᱩᱭᱩᱜ ᱠᱟᱱᱟ ᱦᱚᱲ, ᱚᱱᱟᱛᱮ ᱛᱟᱨᱯᱚᱨᱮ ᱠᱤᱪᱨᱤᱡ ᱤᱧ ᱟᱹᱠᱷᱨᱤᱧᱮᱫ ᱠᱟᱱ ᱛᱟᱦᱮᱸᱜᱼᱟ ᱟᱹᱛᱩ ᱟᱹᱛᱩ, ᱚᱱᱟ ᱦᱚᱸ ᱵᱟᱠᱚ ᱠᱷᱟᱹᱨᱤᱫᱮᱫ ᱠᱟᱱ ᱛᱤᱧᱟᱹ᱾ ᱦᱮᱸ᱾ ᱟᱫᱚ ᱛᱟᱭᱚᱢ ᱛᱤᱧ ᱱᱚᱝᱠᱟᱭᱮᱫᱟ, ᱛᱟᱦᱞᱮ ᱱᱤᱭᱟᱹ ᱜᱮ ᱢᱟᱨᱟᱝ ᱠᱟᱹᱨᱤ, ᱱᱤᱭᱟᱹ ᱜᱮ ᱛᱟᱦᱞᱮᱧ, ᱚᱱᱟᱛᱮ ᱟᱫᱚ ᱤᱭᱟᱹ ᱢᱟᱧ ᱠᱩᱞᱤᱭᱮᱫ ᱢᱮᱭᱟ ᱡᱮ ᱥᱟᱞᱠᱷᱟᱱ ᱜᱚᱢᱠᱮ, ᱥᱟᱞᱠᱷᱟᱱ ᱢᱩᱨᱢᱩ ᱜᱚᱢᱠᱮ ᱪᱟᱞᱟᱣ ᱞᱮᱱᱟ, ᱛᱤᱱᱟᱹᱜ ᱵᱚᱪᱷᱚᱨ ᱞᱟᱦᱟᱨᱮ ᱪᱟᱞᱟᱣ ᱞᱮᱱᱟᱭ? ᱳᱭ ᱦᱩᱭᱩᱜ ᱠᱟᱱᱟ 2016 ᱥᱟᱞ ᱨᱮ ᱯᱟᱥᱮᱡ᱾ ᱢᱟᱱᱮ ᱟᱡ ᱫᱚ ᱵᱟᱭ ᱦᱮᱡ ᱞᱮᱱᱟ, ᱚᱸᱰᱮ ᱠᱷᱚᱡ ᱠᱩᱞ ᱞᱮᱫ ᱠᱚᱣᱟ᱾ ᱟᱫᱚ ᱜᱟᱞᱢᱟᱨᱟᱣ ᱜᱮ ᱢᱚᱡᱽ ᱮ ᱵᱩᱡᱷᱟᱹᱣ ᱞᱮᱫ ᱛᱤᱧ ᱛᱮ, ᱟᱫᱚ ᱢᱟᱱᱮ ᱟᱭᱟᱜ ᱤᱭᱟᱹ ᱨᱮ ᱢᱮᱛᱟᱣᱫᱤᱧ ᱛᱟᱦᱮᱸᱜᱼᱟ, ᱠᱤᱱᱛᱩ ᱟᱫᱚ ᱵᱟᱢ ᱞᱟᱹᱭ ᱵᱷᱮᱡᱟ ᱞᱮᱫᱟ? ᱛᱟᱦᱞᱮ ᱢᱮᱱᱛᱮ ᱢᱩᱨᱢᱩ ᱜᱚᱢᱠᱮ, ᱛᱟᱦᱞᱮ ᱱᱚᱜᱼᱚᱭ ᱡᱮ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱤᱡᱽᱡᱚᱛ, ᱛᱟᱦᱞᱮ ᱱᱚᱜᱼᱚᱭ ᱡᱮ ᱤᱧ ᱢᱤᱫᱴᱮᱡ ᱥᱟᱱᱛᱟᱲ ᱟᱭᱳ ᱦᱚᱲ, ᱱᱚᱣᱟ ᱠᱚᱧ ᱵᱮᱵᱥᱟᱭᱮᱫᱟ ᱯᱟᱹᱣᱨᱟᱹ ᱠᱚ, ᱛᱚ ᱤᱡᱽᱡᱚᱛ ᱵᱟᱧᱪᱟᱣ ᱞᱟᱹᱜᱤᱫ ᱡᱟᱦᱟᱱᱟᱜ ᱢᱤᱫᱴᱮᱡ ᱠᱟᱹᱢᱤ ᱠᱚᱢ ᱡᱚᱜᱟᱲᱟᱹᱧ ᱠᱷᱟᱱ ᱵᱷᱟᱹᱞᱤ ᱠᱚᱜᱼᱟ, ᱡᱟᱦᱟᱱᱟᱜ ᱥᱮᱨᱚᱠᱚᱢ ᱵᱮᱵᱥᱟ᱾ ᱦᱮᱸ, ᱚᱱᱠᱟ ᱵᱟᱢ ᱢᱮᱱ ᱤᱭᱟᱹ ᱠᱚᱞᱟᱜ ᱠᱚᱣᱟ? ᱟᱫᱚ ᱚᱱᱟ ᱠᱤ ᱢᱮᱱᱫᱟ, ᱩᱱᱤ ᱦᱚᱸᱭ ᱢᱮᱱᱮᱫ ᱠᱟᱱ ᱛᱟᱦᱮᱸᱫ ᱜᱮ, ᱟᱫᱚ ᱮᱱᱛᱮ ᱜᱚᱞᱯᱚ ᱜᱚᱞᱯᱚ ᱛᱮᱜᱮ ᱛᱟᱭᱚᱢ ᱛᱮᱢᱟ ᱚᱱᱟ ᱵᱟᱨᱭᱟ ᱫᱷᱚᱨᱚᱢᱮ ᱢᱮᱱ ᱠᱮᱫ ᱠᱷᱟᱡ ᱜᱮ ᱛᱷᱚᱲᱟᱧ ᱯᱟᱹᱪᱷᱞᱟᱹ ᱧᱚᱜ ᱮᱱᱟ ᱤᱧ ᱫᱚ᱾ ᱪᱮᱫ ᱪᱮᱫ ᱫᱷᱚᱨᱚᱢᱮ ᱞᱟᱹᱭ ᱠᱮᱜᱼᱟ? ᱚᱱᱮ ᱮᱱᱛᱮᱫ ᱤᱭᱟᱹ ᱦᱟᱱᱮ ᱮᱱᱛᱮᱫ ᱥᱟᱨᱱᱟ ᱫᱷᱚᱨᱚᱢ᱾ ᱦᱮᱸ᱾ ᱟᱫᱚ ᱥᱟᱨᱱᱟ ᱫᱷᱚᱨᱚᱢ ᱛᱟᱢ ᱦᱟᱱᱮ ᱯᱚᱨᱮᱱᱤ ᱥᱚᱨᱮᱱ ᱢᱟ ᱦᱟᱱᱮ ᱢᱩᱸᱰᱟᱹ ᱛᱩᱞᱩᱡ ᱡᱟᱶᱟᱭᱮᱱᱟ᱾ ᱟᱫᱚ ᱚᱱᱟ ᱟᱵᱚᱣᱟᱜ ᱥᱟᱱᱛᱟᱲ ᱥᱚᱢᱟᱡᱽ᱾ ᱦᱳᱭ, ᱥᱟᱨᱱᱟ ᱫᱷᱚᱨᱚᱢ ᱥᱮᱫ ᱮ ᱤᱭᱟᱹ ᱠᱮᱫ ᱠᱷᱟᱡ ᱡᱮ ᱟᱫᱚ ᱚᱱᱠᱟ ᱢᱮᱛᱟᱜ ᱦᱟᱥᱟ, ᱵᱷᱟᱥᱟ, ᱡᱟᱹᱛᱤ, ᱫᱷᱚᱨᱚᱢ ᱟᱨ ᱢᱟᱱ ᱤᱡᱽᱡᱚᱛ᱾ ᱛᱟᱦᱞᱮ ᱠᱩᱲᱤ ᱦᱚᱯᱚᱱ ᱪᱮᱛᱟᱱ ᱨᱮᱜᱮ ᱢᱟᱱ ᱤᱡᱽᱡᱚᱛ ᱢᱮᱱᱟᱜᱼᱟ᱾ ᱛᱟᱦᱞᱮ ᱠᱩᱲᱤ ᱦᱚᱯᱚᱱ ᱚᱱᱟ ᱦᱟᱺᱰᱤ ᱯᱟᱹᱣᱨᱟᱹ ᱞᱮ ᱵᱮᱵᱽᱥᱟᱭᱮᱫᱟ ᱚᱵᱷᱟᱵᱽ ᱡᱟᱞᱟᱛᱮ᱾ ᱛᱟᱦᱞᱮ ᱢᱩᱨᱢᱩ ᱜᱚᱢᱠᱮ, ᱱᱚᱣᱟ ᱠᱚ ᱟᱞᱮ ᱪᱮᱧᱡᱽ ᱨᱮᱱᱟᱜ ᱵᱮᱵᱚᱥᱛᱷᱟ ᱟᱞᱮ ᱠᱟᱹᱢᱤ ᱠᱟᱹᱥᱱᱤ ᱠᱚ ᱛᱚᱵᱮ ᱛᱚ᱾ ᱤᱧ ᱡᱮᱢᱚᱱᱤᱧ ᱞᱟᱹᱭᱮᱫᱟ, ᱥᱟᱹᱨᱤ ᱫᱷᱚᱨᱚᱢ ᱜᱚᱵᱮᱥᱚᱠ ᱵᱤᱥᱥᱚ ᱥᱟᱹᱨᱤ ᱫᱷᱚᱨᱚᱢ ᱯᱨᱚᱪᱟᱨ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱢᱮᱱᱫᱟᱹᱧ, ᱢᱟᱹᱭ, ᱟᱥᱛᱮ ᱟᱥᱛᱮ, ᱚᱱᱟ ᱫᱚ ᱵᱟᱹᱧ ᱢᱮᱛᱟᱢ ᱠᱟᱱᱟ ᱢᱤᱫ ᱫᱤᱱ ᱫᱚ, ᱟᱥᱛᱮ ᱟᱥᱛᱮ ᱵᱟᱹᱜᱤᱱ ᱢᱮ, ᱟᱞᱮ ᱱᱚᱰᱮ ᱠᱷᱚᱱ ᱨᱟᱱ ᱞᱮ ᱮᱢᱟᱢ ᱠᱟᱱᱟ᱾ ᱛᱮᱦᱮᱧ ᱡᱟᱦᱟᱸᱭ ᱠᱚ ᱦᱤᱨᱠᱷᱟᱹᱢ ᱠᱟᱱᱟ ᱥᱮ, ᱦᱳᱭ, ᱱᱚᱣᱟ ᱡᱟᱦᱟᱸ ᱢᱮᱰᱤᱥᱤᱱ ᱤᱧ ᱟᱵᱤᱥᱠᱟᱨ ᱟᱠᱟᱫᱟ, ᱦᱳᱭ, ᱦᱤᱡᱩᱜ ᱦᱩᱭᱩᱜ ᱛᱟᱠᱚ ᱵᱟᱠᱷᱟᱡ ᱜᱩᱡᱩᱜ ᱦᱩᱭᱩᱜ ᱛᱟᱠᱚ, ᱛᱟᱛᱮ ᱡᱟᱦᱟᱸ ᱜᱮᱢ ᱫᱷᱚᱨᱚᱢ, ᱟᱢ ᱠᱷᱨᱤᱥᱪᱟᱱ ᱫᱷᱚᱨᱚᱢ ᱢᱮ, ᱦᱤᱱᱫᱩ ᱫᱷᱚᱨᱚᱢ ᱢᱮ, ᱟᱨ ᱱᱚᱛᱮ ᱤᱥᱞᱟᱢ ᱫᱷᱚᱨᱚᱢ ᱢᱮ, ᱥᱟᱨᱱᱟ ᱫᱷᱚᱨᱚᱢ ᱢᱮ, ᱥᱟᱹᱨᱤ ᱫᱷᱚᱨᱚᱢ ᱢᱮ, ᱵᱤᱫᱤᱱ ᱫᱷᱚᱨᱚᱢ ᱢᱮ, ᱡᱟᱦᱟᱸ ᱜᱮᱢ ᱫᱷᱚᱨᱚᱢ, ᱚᱱᱟ ᱥᱟᱹᱨᱤ ᱥᱟᱹᱨᱤ ᱨᱳᱜᱽ ᱫᱷᱚᱨᱚᱢ ᱨᱮᱢ ᱯᱟᱲᱟᱣ ᱞᱮᱱᱠᱷᱟᱱ ᱚᱠᱚᱭ ᱵᱟᱵᱟ ᱦᱚᱸ ᱵᱟᱭ ᱵᱟᱧᱪᱟᱣ ᱫᱟᱲᱮᱭᱟᱢᱟ᱾ ᱦᱮᱸ ᱥᱮ? ᱟᱫᱚ ᱚᱱᱟᱛᱮ ᱡᱟᱠ, ᱟᱹᱰᱤ ᱟᱹᱰᱤ ᱥᱟᱨᱦᱟᱣ, ᱱᱚᱜᱼᱚᱭ ᱡᱮ ᱱᱚᱣᱟ ᱯᱷᱳᱱ ᱠᱚ ᱧᱟᱢ ᱠᱟᱛᱮ᱾ ᱟᱫᱚ ᱤᱧ ᱫᱚ ᱢᱤᱥ ᱠᱚᱞ ᱫᱚ ᱦᱚᱞᱟ ᱢᱟᱦᱫᱮᱨ ᱫᱚ ᱤᱧ ᱦᱚᱸ ᱵᱟᱡᱟᱨ ᱵᱟᱹᱧ ᱪᱟᱞᱟᱣ ᱫᱟᱲᱮ ᱠᱟᱫᱟ, ᱵᱮᱞᱮᱱᱥ ᱵᱟᱹᱧ ᱵᱷᱚᱨᱟᱣ ᱫᱟᱲᱮ ᱠᱟᱫ ᱛᱟᱦᱮᱱᱟ, ᱵᱩᱡᱽ ᱫᱟᱢ? ᱦᱳᱭ, ᱵᱟᱨ ᱯᱮ ᱫᱤᱱ ᱞᱟᱦᱟ ᱨᱤᱧ ᱯᱷᱳᱱ ᱟᱠᱟᱫ, ᱟᱫᱚ ᱵᱚᱞᱮ ᱚᱱᱟᱜᱤᱧ ᱟᱸᱡᱚᱢ ᱠᱤᱫᱟᱹᱧ, ᱢᱳᱵᱟᱭᱤᱞ ᱨᱮᱧ ᱧᱮᱞ ᱠᱤᱫᱟᱹᱧ ᱛᱚ, ᱟᱫᱚᱧ ᱱᱚᱜᱼᱚ ᱱᱚᱝᱠᱟᱭᱮᱫᱟ, ᱛᱟᱦᱞᱮ ᱢᱟᱱᱮ ᱟᱯᱮ ᱥᱟᱶᱛᱮ ᱥᱚᱸᱜᱮ ᱞᱟᱹᱜᱤᱫ ᱛᱮᱜᱤᱧ ᱯᱷᱳᱱ ᱞᱮᱫᱟ, ᱜᱚᱞᱯᱚ ᱛᱮᱜᱮ᱾ ᱟᱫᱚ ᱩᱱᱤ ᱦᱚᱸᱭ ᱠᱩᱥᱤᱭᱟᱜ ᱛᱤᱧ ᱛᱟᱦᱮᱸᱜᱼᱟ, ᱛᱮ ᱚᱱᱟᱛᱮ ᱦᱚᱲᱮ ᱠᱩᱞ ᱞᱮᱫ ᱠᱚᱣᱟ, ᱛᱮ ᱛᱟᱦᱞᱮ ᱢᱮᱱᱫᱟ, ᱟᱞᱮ ᱥᱮᱫ, ᱟᱞᱮ ᱫᱚ ᱤᱭᱟᱹ ᱛᱮᱜᱮ ᱦᱤᱡᱩᱜᱚᱜ ᱢᱮ᱾ ᱟᱫᱚ ᱤᱧ ᱢᱟ ᱢᱟᱨᱮ ᱰᱟᱦᱟᱨ ᱨᱮᱱ ᱠᱟᱹᱱᱟᱹᱧ, ᱟᱨ ᱩᱱᱤ ᱢᱟ ᱟᱫᱚ ᱵᱚᱸᱜᱟ ᱵᱩᱨᱩ ᱠᱚ ᱦᱮᱱᱟᱜ ᱠᱚᱣᱟ, ᱟᱫᱚ ᱵᱟᱭ ᱪᱚᱰᱚᱨ ᱦᱚᱪᱚᱜᱼᱟ᱾ ᱛᱚᱠᱷᱚᱱ ᱟᱫᱚ ᱪᱮᱫ ᱞᱮᱠᱟ ᱦᱩᱭᱩᱜᱼᱟ? ᱟᱫᱚ ᱚᱱᱟ ᱛᱮᱫᱚ ᱵᱟᱹᱧ ᱪᱟᱞᱟᱣ ᱞᱮᱱᱟ ᱩᱱᱤ ᱥᱮᱫ᱾ ᱵᱩᱡᱷᱟᱹᱣ ᱠᱮᱫᱟᱢ? ᱦᱮᱸ, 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 ᱦᱮᱸ᱾ ᱟᱫᱚ ᱛᱟᱦᱞᱮᱢ ᱵᱩᱡᱽ ᱠᱮᱫᱟ, ᱟᱫᱚ ᱥᱟᱨᱱᱟ ᱫᱷᱚᱨᱚᱢ ᱫᱚ ᱚᱠᱟ ᱞᱮᱠᱟ, ᱮᱴᱟᱜ ᱡᱟᱹᱛᱤ ᱛᱩᱞᱩᱡ ᱦᱚᱸ ᱵᱟᱯᱞᱟ ᱫᱚ ᱜᱟᱱᱚᱜ ᱜᱮᱭᱟ, ᱟᱫᱚ ᱚᱱᱠᱟ ᱥᱚᱢᱟᱡᱽ ᱫᱚ ᱟᱵᱚ ᱫᱚᱭ ᱠᱩᱥᱤᱜᱼᱟ ᱠᱤᱪᱷᱩ? ᱦᱮᱸ, ᱮᱱᱛᱮ ᱵᱟᱝ ᱦᱩᱭᱩᱜᱼᱟ, ᱵᱟᱝ? ᱟᱫᱚ ᱛᱟᱦᱞᱮ ᱵᱚ ᱮᱴᱟᱜ ᱡᱟᱹᱛᱤ ᱨᱮ ᱵᱟᱯᱞᱟ ᱦᱩᱭ ᱞᱮᱱ ᱛᱟᱵᱚ ᱠᱷᱟᱡ ᱢᱟ ᱛᱟᱦᱞᱮ ᱫᱤᱥᱚᱢ ᱜᱮ ᱢᱟᱵᱚᱱ ᱰᱟᱢᱟᱰᱳᱞ ᱠᱮᱫ᱾ ᱦᱮᱸ, ᱛᱟᱦᱞᱮ ᱟᱵᱚ ᱫᱚᱵᱚᱱ ᱪᱟᱵᱟ ᱩᱛᱟᱹᱨᱚᱜᱼᱟ᱾ ᱪᱟᱵᱟᱭᱮᱱᱟ᱾ ᱦᱮᱸ, ᱟᱫᱚ ᱥᱚᱲᱮ ᱫᱷᱚᱨᱚᱢ᱾ ᱦᱮᱸ, ᱟᱫᱚ ᱟᱨ ᱱᱤᱛᱚᱜ ᱢᱩᱱᱰᱟᱹ ᱵᱚᱭᱦᱟ ᱠᱚ ᱞᱟᱹᱭᱫᱟ ᱟᱞᱮᱭᱟᱜ ᱠᱟᱱᱟ ᱥᱟᱨᱱᱟ ᱫᱷᱚᱨᱚᱢ, ᱠᱩᱲᱵᱤ ᱵᱚᱭᱦᱟ ᱠᱚ ᱞᱟᱹᱭᱫᱟ ᱟᱞᱮᱭᱟᱜ ᱠᱟᱱᱟ ᱥᱟᱨᱱᱟ ᱫᱷᱚᱨᱚᱢ, ᱟᱨ ᱥᱟᱱᱛᱟᱲ ᱦᱚᱸᱭ ᱢᱮᱱ ᱦᱚᱪᱚᱭᱮᱫ ᱵᱚᱱᱟ ᱟᱵᱚᱣᱟᱜ ᱥᱟᱨᱱᱟ ᱫᱷᱚᱨᱚᱢ᱾ ᱟᱫᱚ ᱞᱟᱹᱭ ᱫᱟᱠᱚ ᱪᱮᱞᱮ, ᱤᱧ ᱫᱚ ᱦᱟᱸᱜ ᱢᱮᱫ ᱛᱮᱫᱚ ᱵᱟᱹᱧ, ᱥᱩᱨᱡᱚ ᱥᱤᱝ ᱵᱟᱹᱵᱩᱣᱟᱜ ᱤᱭᱟᱹ ᱤᱭᱩᱴᱩᱵᱽ ᱠᱚᱨᱮ ᱜᱤᱧ ᱧᱮᱞ ᱠᱟᱫᱟ, ᱵᱟᱝᱢᱟ ᱩᱱᱤ ᱫᱚ ᱢᱩᱱᱰᱟᱹ ᱵᱟᱹᱦᱩ ᱞᱟᱲᱠᱟ ᱵᱟᱹᱦᱩᱭ ᱫᱚᱦᱚ ᱠᱟᱫᱟ, ᱚᱱᱟ ᱫᱚᱦᱚ ᱠᱟᱜ ᱠᱚᱣᱟᱭ, ᱚᱱᱟ ᱦᱚᱛᱮᱡ ᱛᱮ ᱟᱫᱚ ᱩᱱᱤ ᱫᱚ ᱚᱱᱟ ᱥᱟᱨᱱᱟ ᱫᱷᱚᱨᱚᱢ, ᱩᱱᱠᱩᱣᱟᱜ ᱫᱚ ᱢᱩᱱᱰᱟᱹ ᱵᱚᱭᱦᱟ ᱠᱚᱣᱟᱜ ᱫᱚ ᱥᱟᱨᱱᱟ ᱫᱷᱚᱨᱚᱢ ᱛᱚ᱾ ᱟᱫᱚ ᱡᱮᱦᱮᱛᱩ ᱚᱱᱮ ᱢᱩᱱᱰᱟᱹ ᱵᱟᱹᱦᱩᱭ ᱫᱚᱦᱚ ᱠᱟᱜ ᱦᱚᱛᱮᱡ ᱛᱮᱜᱮ ᱞᱟᱹᱭ ᱫᱟᱠᱚ ᱵᱟᱝᱢᱟ ᱚᱱᱟ ᱦᱚᱛᱮᱡ ᱛᱮᱜᱮ ᱥᱟᱨᱱᱟ ᱫᱷᱚᱨᱚᱢ ᱫᱚ ᱵᱮᱥᱤ ᱡᱳᱨᱟᱜ ᱠᱟᱱᱟ᱾ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱫᱚ ᱵᱟᱝ᱾ ᱦᱮᱸ, ᱢᱤᱫ ᱫᱤᱱᱮ ᱚᱱᱠᱟᱭᱮᱫᱟ, ᱦᱮᱸ, ᱚᱱᱟ ᱥᱟᱨᱱᱟ ᱫᱷᱚᱨᱚᱢ ᱨᱮᱱ ᱫᱚ ᱡᱟᱹᱥᱛᱤ ᱜᱮᱠᱚ ᱤᱭᱟᱹ ᱪᱮᱫ ᱠᱚ ᱢᱮᱛᱟᱜ ᱠᱟᱱᱟ, ᱚᱞ ᱠᱟᱫᱟ ᱠᱚ, ᱥᱤᱜᱽᱱᱮᱪᱟᱨ ᱠᱚ ᱮᱢ ᱟᱠᱟᱫᱼᱟ, ᱠᱚᱢᱮᱱᱴ ᱟᱠᱟᱫᱼᱟ ᱠᱚ᱾ ᱦᱮᱸ, ᱟᱫᱚᱧ ᱢᱮᱱ ᱮᱫᱟ ᱢᱟᱹᱭ, ᱡᱩᱫᱤ ᱥᱟᱨᱱᱟ ᱫᱷᱚᱨᱚᱢ ᱨᱮ 50 ᱞᱟᱠᱷ ᱠᱚ ᱚᱞ ᱟᱠᱟᱫᱟ, ᱛᱟᱦᱞᱮ ᱚᱱᱟ ᱜᱮ ᱠᱳᱰᱚᱜᱼᱟ᱾ ᱛᱟᱦᱞᱮ ᱢᱮᱱ ᱫᱟᱠᱚ ᱥᱟᱹᱨᱤ ᱫᱷᱚᱨᱚᱢ ᱢᱟ ᱢᱟᱛᱨᱚ 3 ᱞᱟᱠᱷ᱾ ᱟᱫᱚ ᱥᱟᱞᱠᱷᱟᱱ ᱢᱩᱨᱢᱩ ᱜᱚᱢᱠᱮ ᱟᱨ ᱥᱟᱞᱠᱷᱟᱱ ᱢᱩᱨᱢᱩ ᱜᱚᱢᱠᱮ ᱨᱮᱱ ᱡᱟᱦᱟᱸ ᱛᱤᱱᱟᱹᱜ ᱚᱱᱩᱜᱟᱢᱤ ᱢᱮᱱᱟᱜ ᱠᱚᱣᱟ, ᱢᱮᱛᱟ ᱠᱚ ᱦᱩᱭᱩᱜᱼᱟ ᱡᱮ ᱛᱟᱦᱞᱮ ᱟᱞᱮ 3 ᱞᱟᱠᱷ ᱦᱚᱲ ᱞᱟᱹᱜᱤᱫ ᱜᱮ 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱥᱮᱞᱮᱫ ᱠᱟᱱ ᱛᱟᱦᱮᱸᱫ᱾ ᱩᱠᱩᱨ ᱢᱩᱱᱰᱟᱹ ᱵᱚᱭᱦᱟ ᱵᱷᱟᱥᱟ ᱛᱚ ᱵᱟᱝ ᱥᱮᱞᱮᱫ ᱟᱠᱟᱱᱟ᱾ ᱦᱮᱸ? ᱮᱴᱟᱜ ᱠᱷᱟᱲᱭᱟ ᱵᱷᱟᱥᱟ ᱦᱚᱸ ᱵᱟᱝ ᱥᱮᱞᱮᱫ ᱠᱟᱱᱟ, ᱩᱨᱟᱝ ᱵᱚᱭᱦᱟ ᱦᱚᱸ ᱵᱟᱝ ᱥᱮᱞᱮᱫ ᱟᱠᱟᱱᱟ᱾ ᱵᱟᱝ, ᱦᱮᱸ᱾ ᱵᱟᱝ᱾ ᱛᱟᱦᱞᱮ ᱟᱞᱮ ᱫᱚ 3 ᱞᱟᱠᱷ ᱜᱮᱞᱮ ᱛᱟᱦᱮᱱᱟ ᱟᱞᱮ ᱥᱟᱱᱛᱟᱲ᱾ ᱦᱮᱸ, ᱩᱱᱠᱩ 3 ᱞᱟᱠᱷ ᱥᱟᱱᱛᱟᱲᱟᱜ ᱜᱮ ᱥᱟᱹᱨᱤ ᱫᱷᱚᱨᱚᱢ ᱛᱟᱞᱮ᱾ ᱦᱮᱸ, ᱟᱞᱮ ᱫᱚ ᱩᱱᱟᱹᱜ ᱦᱚᱲ ᱫᱚ ᱥᱚᱲᱮ ᱫᱷᱚᱨᱚᱢ ᱫᱚ ᱵᱟᱞᱮ ᱪᱟᱞᱟᱜᱼᱟ ᱵᱷᱤᱲᱤ ᱢᱮᱨᱚᱢ ᱞᱮᱠᱟ ᱫᱚ᱾ ᱦᱮᱸ᱾ ᱦᱳᱭ, ᱦᱳᱭ, ᱦᱳᱭ᱾ ᱟᱫᱚ ᱡᱟᱠ, ᱱᱚᱣᱟ ᱡᱩᱫᱤᱢ ᱢᱮᱛᱟ ᱠᱚ ᱠᱮᱭᱟ ᱡᱮ, ᱢᱟ ᱛᱟᱦᱞᱮ ᱤᱧ ᱫᱚ ᱱᱚᱜᱼᱚᱭ ᱛᱚ ᱢᱟᱱ ᱤᱡᱽᱡᱚᱛ ᱫᱚ ᱪᱤᱠᱟᱹᱛᱤᱧ ᱵᱟᱧᱪᱟᱣᱟ, ᱠᱩᱲᱤ ᱦᱚᱯᱚᱱ ᱦᱚᱲ ᱯᱟᱹᱣᱨᱟᱹᱧ ᱵᱮᱵᱥᱟᱭᱮᱫᱟ, ᱦᱮᱸ, ᱛᱟᱦᱞᱮ ᱱᱚᱣᱟ ᱯᱟᱹᱣᱨᱟᱹ ᱵᱮᱵᱥᱟ ᱠᱚ ᱥᱚᱨᱟᱣ ᱞᱟᱹᱜᱤᱫ ᱡᱟᱦᱟᱱᱟᱜ ᱠᱟᱹᱢᱤ ᱠᱟᱹᱥᱱᱤ ᱠᱚ ᱤᱢᱟᱹᱧ ᱯᱮ, ᱯᱩᱸᱡᱤ ᱯᱟᱴᱟ ᱠᱚ, ᱦᱮᱸ᱾ ᱛᱟᱦᱞᱮ ᱟᱫᱚ ᱠᱷᱟᱡ ᱜᱮ ᱱᱮᱛᱟᱨ ᱵᱟᱹᱧ ᱯᱷᱳᱱ ᱫᱟ ᱱᱤᱛᱚᱜ ᱫᱚ, ᱟᱫᱚ ᱵᱟᱹᱧ ᱯᱷᱳᱱᱮᱫ ᱠᱟᱱ ᱠᱷᱟᱡ ᱫᱚ, ᱚᱱᱮ ᱚᱱᱠᱟᱭ ᱢᱮᱱ ᱠᱮᱫ ᱠᱷᱟᱡ ᱫᱚ ᱦᱟᱺᱰᱤ ᱫᱚ ᱪᱚᱰᱚᱨ ᱜᱮ ᱦᱩᱭᱩᱜᱼᱟ᱾ ᱩᱱᱟᱹᱜ ᱫᱤᱱ ᱠᱷᱚᱡ ᱵᱚᱱ ᱪᱚᱰᱚᱨ ᱟᱹᱜᱩ ᱠᱮᱫᱟ, ᱟᱫᱚ ᱚᱱᱮ ᱟᱭᱟᱜ ᱢᱚᱪᱟ ᱨᱮᱜᱮ ᱢᱤᱫ ᱫᱤᱱ ᱢᱳᱵᱟᱭᱤᱞ ᱨᱤᱧ ᱟᱸᱡᱚᱢ ᱠᱮᱫᱮᱭᱟ, ᱱᱚᱝᱠᱟᱭ ᱫᱟᱭ ᱵᱚᱞᱮ ᱡᱮ ᱵᱚᱸᱜᱟ ᱦᱚᱸᱠᱚ ᱵᱩᱞᱩᱜ ᱠᱟᱱ ᱛᱟᱵᱚᱱᱟ, ᱵᱚᱸᱜᱟ ᱫᱚ ᱪᱮᱫ ᱛᱮᱦᱚᱸ ᱵᱟᱠᱚ ᱵᱩᱞᱩᱜ ᱠᱟᱱ ᱛᱟᱵᱚᱱᱟ᱾ ᱦᱮᱸ, ᱦᱮᱸ, ᱦᱮᱸ᱾ ᱥᱮ ᱟᱢᱜᱮᱢ ᱵᱩᱞ ᱠᱟᱱᱟ ᱯᱟᱪᱮᱫ ᱢᱩᱰᱟᱹ ᱵᱟᱹᱦᱩ ᱠᱚᱴᱷᱮᱡ᱾ ᱦᱮᱸ, ᱪᱮᱫ ᱠᱚ ᱢᱮᱛᱟᱜ ᱠᱟᱱᱟ, ᱱᱚᱜᱼᱚᱭ ᱢᱟᱞᱫᱟ ᱰᱤᱥᱴᱨᱤᱠᱴ ᱨᱮᱧ ᱟᱸᱡᱚᱢ ᱞᱮᱫᱟ, ᱪᱮᱫ ᱠᱚ ᱢᱮᱛᱟᱜ ᱠᱟᱱᱟ, ᱩᱠᱩᱲ, ᱵᱟᱝ, ᱵᱟᱝ, ᱪᱮᱫ ᱦᱟᱸᱜ? ᱩᱛᱛᱚᱨ ᱫᱤᱱᱟᱡᱽᱯᱩᱨ ᱨᱮ ᱟᱨ ᱚᱱᱟ ᱦᱟᱥᱟ ᱵᱷᱟᱥᱟ ᱡᱟᱹᱛᱤ ᱫᱷᱚᱨᱚᱢ ᱚᱱᱟ ᱪᱚᱯᱲᱟ ᱨᱮ ᱚᱱᱮ ᱡᱚᱢᱤ ᱡᱟᱭᱜᱟ ᱛᱮᱢᱟ ᱫᱚᱢᱮ ᱴᱷᱩ ᱵᱟᱲᱟ ᱦᱚᱪᱚ ᱠᱮᱫ ᱠᱚ᱾ ᱦᱮᱸ? ᱦᱮᱸ, ᱦᱮᱸ, ᱦᱮᱸ᱾ ᱦᱮᱸ, ᱛᱟᱦᱞᱮ ᱚᱸᱰᱮ ᱛᱟᱦᱞᱮ ᱦᱟᱥᱟ ᱵᱷᱟᱥᱟ, ᱦᱟᱥᱟ ᱫᱚ ᱩᱠᱩᱨ ᱠᱚ ᱨᱚᱠᱠᱷᱟ ᱫᱟᱲᱮᱭᱟᱫᱟ? ᱟᱨ ᱟᱹᱰᱤ ᱜᱟᱱ ᱥᱚᱝᱜᱚᱴᱷᱚᱱ ᱠᱚ ᱪᱟᱞᱟᱣᱱᱟ, ᱟᱹᱰᱤ ᱜᱟᱱ ᱥᱚᱝᱜᱚᱴᱷᱚᱱ ᱩᱱᱠᱩ ᱵᱟᱧᱪᱟᱣ ᱞᱟᱹᱜᱤᱫ ᱠᱚ ᱪᱟᱞᱟᱣᱱᱟ, ᱢᱮᱱᱠᱷᱟᱱ ᱥᱮᱸᱜᱮᱞ ᱚᱵᱷᱤᱡᱟᱱ ᱫᱚ ᱥᱮᱸᱜᱮᱞ ᱠᱚ ᱰᱩᱸᱰᱨᱤ ᱦᱚᱴᱚ ᱠᱟᱫᱟ, ᱫᱟᱹᱲ ᱠᱮᱫᱟ ᱠᱚ᱾ ᱦᱮᱸ? ᱫᱟᱹᱲ ᱠᱮᱫᱟ ᱠᱚ, ᱦᱮᱸ? ᱦᱮᱸ, ᱛᱟᱦᱞᱮ ᱟᱨ ᱚᱱᱟ ᱠᱷᱟᱹᱛᱤᱨ ᱛᱮ ᱟᱴᱴᱤ ᱵᱞᱚᱠ ᱨᱮᱱ ᱩᱱᱠᱩ ᱥᱮᱸᱜᱮᱞ ᱚᱵᱷᱤᱡᱟᱱ ᱨᱮᱱ ᱠᱚᱨᱢᱤ ᱠᱚᱠᱚ ᱢᱟᱱᱮ ᱨᱤᱡᱟᱭᱤᱱ ᱠᱮᱫᱟ ᱠᱚ ᱚᱱᱟ ᱥᱚᱝᱜᱚᱴᱷᱚᱱ ᱠᱷᱚᱱ᱾ ᱦᱮᱸ᱾ ᱟᱫᱚ ᱵᱟᱠᱷᱟᱡ ᱫᱚ ᱪᱮᱫ ᱠᱚ ᱢᱮᱛᱟᱜ ᱠᱟᱱᱟ, ᱚᱱᱮ ᱚᱱᱠᱟ ᱜᱮ 2016 ᱥᱟᱞ ᱨᱮ ᱤᱧ ᱫᱟᱫᱟ ᱦᱚᱸ ᱚᱱᱮ ᱚᱱᱠᱟ ᱫᱤᱠᱩ ᱠᱚ ᱫᱟᱞ ᱞᱮᱫᱮᱭᱟ, ᱢᱟᱱᱮ ᱩᱱᱤ ᱫᱚ ᱦᱟᱹᱠᱩᱭ ᱵᱮᱵᱥᱟ ᱵᱟᱲᱟ ᱠᱚᱣᱟ ᱛᱚ᱾ ᱦᱮᱸ᱾ ᱟᱫᱚ ᱫᱟᱞ ᱞᱮᱫᱮ ᱠᱷᱟᱡ ᱠᱚ, ᱢᱟᱱᱮ ᱧᱮᱞᱮ 35 ᱠᱮᱡᱤ ᱦᱟᱹᱠᱩ ᱠᱚ ᱛᱟᱦᱮᱸ ᱠᱟᱱᱟ, 30 ᱠᱮᱡᱤ ᱠᱮᱫ ᱠᱚᱣᱟ ᱠᱚ, 30 ᱠᱮᱡᱤ ᱠᱷᱟᱡ ᱢᱟ ᱟᱨᱦᱚᱸ ᱠᱚ, ᱚᱱᱟ ᱠᱷᱚᱡ ᱟᱨᱦᱚᱸ ᱠᱚ ᱠᱚᱢᱮ ᱠᱟᱱᱟ᱾ ᱩᱱ ᱡᱚᱠᱷᱚᱡ ᱢᱤᱫ ᱛᱚᱨᱠᱟ ᱛᱚᱨᱠᱤ ᱦᱩᱭᱱᱟ᱾ ᱚᱱᱟ ᱠᱚ ᱛᱷᱟᱯᱟ ᱠᱮᱫᱮ ᱠᱷᱟᱡ, ᱟᱫᱚ ᱢᱤᱫᱴᱮᱡ ᱢᱩᱥᱞᱟᱹ ᱠᱟᱱᱟᱭ, ᱩᱱᱤ ᱚᱨ ᱚᱰᱚᱠ ᱠᱮᱫᱮᱭᱟ, ᱟᱨ ᱡᱟᱦᱟᱸ ᱟᱠᱟᱞ ᱛᱮ ᱡᱟᱦᱟᱸ ᱞᱮᱠᱟ ᱛᱮᱠᱤᱱ ᱫᱟᱹᱲ ᱠᱮᱫᱟ᱾ ᱦᱮᱸ᱾ ᱫᱟᱹᱲ ᱠᱮᱫ ᱠᱷᱟᱡ ᱵᱩᱫᱷᱵᱟᱨ, ᱦᱮᱸ, ᱛᱤᱦᱤᱧ ᱫᱤᱱ ᱛᱟᱦᱮᱸ ᱠᱟᱱᱟ᱾ ᱦᱮᱸ᱾ ᱟᱨ ᱧᱤᱫᱟᱹ ᱨᱮᱜᱮ ᱮᱠᱟᱞᱮ ᱯᱷᱳᱱ ᱠᱮᱫ ᱛᱮ, ᱡᱳᱜᱟᱡᱳᱜᱽ ᱠᱮᱫ ᱛᱮ, ᱩᱱᱠᱩ ᱫᱚᱠᱚ ᱤᱭᱟᱹ ᱠᱟᱱᱟ, ᱪᱮᱫ ᱠᱚ ᱢᱮᱛᱟᱜ ᱠᱟᱱᱟ, ᱵᱷᱟᱨᱚᱛ ᱡᱟᱠᱟᱛ, ᱵᱟᱝ, ᱵᱷᱟᱨᱚᱛ ᱡᱟᱠᱟᱛ ᱨᱮᱱ ᱫᱚᱠᱚ ᱵᱟᱝ, ᱢᱟᱱᱮ ᱡᱚᱛᱚ ᱤᱭᱟᱹ ᱨᱮᱱ ᱜᱮᱠᱚ ᱦᱮᱡ ᱮᱱᱟ᱾ ᱦᱮᱸ᱾ ᱮᱠᱵᱟᱨᱮ ᱛᱤᱱᱟᱹᱜ ᱪᱷᱚᱴᱤ ᱚᱲᱟᱜ ᱠᱚ ᱨᱟᱹᱯᱩᱫ ᱠᱮᱫ ᱛᱟᱠᱚᱣᱟ᱾ ᱟᱫᱚ ᱟᱵᱚ ᱥᱟᱱᱛᱟᱞ ᱵᱚᱭᱦᱟ ᱜᱮ ᱛᱟᱦᱮᱸ ᱠᱟᱱᱟ ᱢᱚᱱᱛᱨᱤ, ᱟᱵᱚ ᱫᱤᱱᱟᱡᱽᱯᱩᱨ ᱨᱮᱱ᱾ ᱟᱫᱚ ᱪᱮᱫ ᱦᱚᱸ ᱩᱱᱤ ᱫᱚ ᱛᱟᱭᱚᱢ ᱛᱮ ᱯᱩᱞᱤᱥᱮ ᱢᱮᱛᱟᱜ ᱠᱚᱣᱟ, ᱩᱱᱠᱩ ᱪᱮᱫ ᱠᱚ ᱪᱤᱠᱟᱭᱫᱟ ᱪᱤᱠᱟ ᱦᱚᱪᱚ ᱠᱚ᱾ ᱟᱹᱰᱤ ᱥᱟᱸᱜᱮ ᱦᱚᱲ ᱠᱚ ᱦᱮᱡ ᱞᱮᱱᱟ ᱮᱠᱟᱞᱛᱮ᱾ ᱟᱫᱚ ᱛᱤᱱᱟᱹᱜ 80,000 ᱤᱭᱟᱹᱛᱮ ᱜᱟᱹᱰᱤ ᱵᱷᱟᱲᱟ ᱠᱚᱭ ᱮᱢ ᱠᱮᱫᱟ, ᱮᱢᱟᱣᱟᱫ ᱠᱚᱣᱟᱭ ᱤᱧ ᱫᱟᱫᱟ᱾ ᱦᱮᱡ ᱞᱮᱱᱟ ᱠᱚ᱾ ᱟᱨ ᱢᱟᱞᱫᱟ ᱰᱤᱥᱴᱨᱤᱠᱴ ᱠᱷᱚᱡ ᱦᱚᱸᱠᱚ ᱦᱮᱡ ᱞᱮᱱᱟ᱾ ᱟᱨ ᱢᱟᱞᱫᱟ ᱰᱤᱥᱴᱨᱤᱠᱴ ᱟᱞᱮ ᱫᱚᱞᱮ ᱥᱩᱨ ᱧᱚᱜ ᱜᱮᱭᱟ᱾ ᱚᱸᱰᱮ ᱠᱷᱚᱡ ᱜᱮᱠᱚ ᱦᱮᱡ ᱞᱮᱱᱟ, ᱟᱫᱚ ᱮᱢᱟ ᱵᱟᱲᱟᱣᱟᱫ ᱠᱚᱣᱟᱭ᱾ ᱟᱫᱚ ᱚᱱᱟ ᱛᱮᱜᱮ ᱛᱚ ᱱᱩᱭ ᱫᱚ ᱟᱡ ᱫᱚ ᱥᱮᱸᱜᱮᱞ ᱚᱵᱷᱤᱡᱟᱱ ᱫᱚ ᱥᱮᱸᱜᱮᱞᱮ ᱞᱟᱜᱟᱣ ᱦᱚᱴᱚ ᱠᱚᱣᱟ, ᱡᱚᱢᱤ ᱦᱚᱸ ᱵᱟᱭ ᱤᱭᱟᱹ ᱠᱚᱣᱟ, ᱟᱡ ᱦᱚᱸᱭ ᱴᱷᱩ ᱜᱚᱡ ᱦᱚᱪᱚ ᱠᱮᱫ ᱠᱚᱣᱟ, ᱢᱟ ᱟᱹᱭᱠᱟᱹᱣ ᱠᱟᱜ ᱢᱮ᱾ ᱦᱮᱸ᱾ ᱢᱟᱹᱡᱷᱤ ᱠᱚ, ᱤᱭᱟᱹ ᱠᱚ, ᱛᱤᱱᱟᱹᱜ ᱜᱤᱫᱽᱨᱟᱹ ᱯᱤᱫᱽᱨᱟᱹ ᱠᱚ ᱨᱟᱜ ᱠᱮᱫ ᱛᱟᱵᱚᱱᱟ, ᱫᱟᱭᱟ ᱜᱮ ᱵᱮᱪᱟᱨᱟ᱾ ᱟᱨ ᱢᱮᱱᱫᱟ, ᱢᱟ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱤᱡᱽᱡᱚᱛ᱾ ᱟᱫᱚ ᱱᱚᱛᱮ ᱠᱩᱲᱤ ᱦᱚᱯᱚᱱ ᱠᱚ ᱱᱤᱨᱡᱟᱛᱚᱱ ᱠᱚᱣᱟ, ᱠᱚᱲᱟ ᱦᱚᱯᱚᱱ ᱠᱚ ᱴᱷᱩ ᱦᱚᱪᱚᱜ ᱠᱟᱱᱟ᱾ ᱟᱫᱚ ᱚᱱᱟ ᱫᱚ ᱪᱮᱫ ᱟᱫᱚ ᱢᱟᱱ ᱤᱡᱽᱡᱚᱛ ᱫᱚᱢ ᱫᱚᱦᱚ ᱠᱮᱫᱟ? ᱟᱫᱚ ᱪᱮᱫ ᱞᱮᱠᱟ ᱛᱟᱦᱞᱮ ᱤᱭᱟᱹ ᱱᱤᱭᱚᱢ ᱤᱭᱟᱹ ᱟᱵᱚ ᱫᱚ ᱥᱚᱢᱟᱡᱽ ᱫᱚ ᱦᱩᱭᱩᱜ ᱠᱟᱱ ᱛᱟᱵᱚᱱᱟ? ᱦᱮᱸ, ᱦᱮᱸ, ᱦᱮᱸ᱾ ᱵᱟᱝ? ᱟᱨ ᱱᱚᱜᱼᱚᱭ ᱡᱮ ᱥᱮᱸᱜᱮᱞ ᱚᱵᱷᱤᱡᱟᱱ, ᱮᱴᱟᱜ ᱚᱵᱷᱤᱡᱟᱱ, ᱮᱴᱟᱜ ᱥᱟᱱᱛᱟᱲ ᱢᱟ ᱵᱟᱝ, ᱮᱴᱟᱜ ᱟᱹᱫᱤᱵᱟᱹᱥᱤ ᱢᱟ ᱵᱟᱠᱚ ᱜᱚᱲᱚᱣᱟᱭ ᱠᱟᱱ᱾ ᱥᱟᱱᱛᱟᱲ ᱜᱮ ᱥᱮᱸᱜᱮᱞ ᱚᱵᱷᱤᱡᱟᱱᱮᱫ ᱠᱚᱣᱟ, ᱛᱟᱦᱞᱮ ᱟᱸᱜᱽᱨᱟ ᱚᱵᱷᱤᱡᱟᱱᱮᱫ ᱠᱚᱣᱟᱭ᱾ ᱦᱮᱸ᱾ ᱦᱮᱸ, ᱦᱮᱸ, ᱦᱮᱸ᱾ ᱟᱫᱚ ᱚᱱᱟᱜᱮ ᱟᱢ ᱫᱚ ᱢᱮᱛᱟ ᱠᱚ ᱠᱮ, ᱢᱮᱛᱟ, ᱱᱚᱜᱼᱚᱭ ᱡᱮ ᱯᱟᱹᱣᱨᱟᱹᱧ ᱵᱮᱵᱥᱟᱭᱮᱫ ᱫᱚ, ᱛᱟᱦᱞᱮ ᱱᱚᱜᱼᱚᱭ ᱡᱮ ᱥᱟᱨᱱᱟ ᱫᱷᱚᱨᱚᱢ ᱢᱟ ᱯᱟᱹᱣᱨᱟᱹ ᱵᱮᱵᱥᱟ ᱠᱷᱚᱱ ᱤᱧ ᱫᱚ ᱪᱷᱟᱲᱟᱣ ᱞᱟᱹᱜᱤᱫ ᱡᱟᱦᱟᱱᱟᱜ ᱵᱤᱡᱽᱱᱮᱥ ᱠᱚ ᱤᱢᱟᱹᱧ ᱯᱮ, ᱠᱟᱹᱢᱤ ᱠᱚ, ᱛᱚᱵᱮ ᱛᱚ ᱚᱱᱟ ᱥᱟᱨᱱᱟ ᱫᱷᱚᱨᱚᱢ ᱨᱮᱫᱚᱧ ᱪᱟᱞᱟᱜᱼᱟ᱾ ᱦᱮᱸ᱾ ᱟᱫᱚ ᱤᱧ ᱛᱮᱜᱮ, ᱩᱱᱤ ᱵᱟᱫ ᱠᱟᱛᱮ ᱤᱧ ᱛᱮᱜᱮᱧ ᱤᱭᱟᱹᱭᱮᱫ ᱠᱟᱱ ᱛᱟᱦᱮᱸᱫ᱾ ᱟᱫᱚ ᱚᱱᱮ ᱚᱱᱠᱟ ᱦᱚᱲ ᱫᱚ ᱵᱚᱞᱮ ᱠᱚ ᱢᱮᱱ, ᱦᱚᱲ ᱫᱚ ᱦᱚᱲ ᱴᱷᱮᱱ ᱵᱟᱠᱚ ᱦᱚᱲᱚᱜᱼᱟ᱾ ᱦᱮᱸ, ᱦᱮᱸ᱾ ᱫᱤᱠᱩ ᱦᱚᱯᱚᱱ ᱠᱚ ᱤᱫᱤ ᱞᱮᱠᱚ ᱠᱷᱟᱡ ᱫᱚ ᱵᱚᱞᱮ ᱠᱚ, ᱤᱧ ᱢᱮᱛᱟ ᱠᱚ ᱠᱟᱱᱟ, ᱢᱤᱫᱴᱮᱡ ᱠᱤᱪᱨᱤᱡ ᱟᱹᱠᱷᱨᱤᱧ ᱠᱟᱛᱮ ᱡᱩᱫᱤ 1 ᱠᱮᱡᱤ ᱪᱟᱣᱞᱮ, ᱦᱟᱯ ᱠᱮᱡᱤ ᱪᱟᱣᱞᱮ ᱡᱩᱫᱤ ᱵᱟᱹᱧ ᱧᱟᱢ ᱠᱷᱟᱡ, ᱪᱮᱫ ᱛᱟᱞᱦᱮ? ᱦᱮᱸ, ᱦᱮᱸ᱾ ᱟᱨ ᱫᱤᱠᱩ ᱫᱚ 200, 300 ᱴᱟᱠᱟ ᱠᱚ ᱞᱟᱵᱷ ᱠᱟᱛᱮ ᱠᱚ ᱢᱮᱛᱟ ᱠᱚ ᱠᱷᱟᱡ ᱨᱮᱦᱚᱸ ᱵᱚᱞᱮ ᱠᱚ ᱠᱤᱨᱤᱧᱟ᱾ ᱟᱫᱚ ᱚᱱᱟᱛᱮᱧ ᱵᱟᱫ ᱠᱤᱫᱟᱹᱧ᱾ ᱦᱮᱸ, ᱦᱮᱸ᱾ ᱵᱚᱞᱮ ᱡᱚᱛᱚ ᱜᱮ ᱦᱟᱱᱛᱮ ᱫᱚᱧ ᱤᱭᱟᱹᱣ ᱟᱠᱟᱫ ᱛᱟᱦᱮᱸᱜᱼᱟ, ᱟᱫᱚ ᱵᱟᱠᱚ ᱟᱨ ᱥᱟᱱᱛᱟᱲ ᱦᱚᱸᱠᱚ ᱱᱚᱝᱠᱟᱱ ᱜᱮᱭᱟ᱾ ᱥᱟᱱᱛᱟᱲ ᱩᱱᱠᱩᱣᱟᱜ ᱚᱱᱟ ᱤᱭᱟᱹ ᱜᱚᱛᱚᱢ ᱢᱮᱥᱟ ᱠᱚ ᱨᱚᱲ ᱟᱠᱚ ᱠᱷᱟᱱ ᱫᱚᱢᱮ ᱥᱤᱵᱤᱞ ᱠᱚ ᱥᱩᱫᱷᱟᱹᱣ ᱠᱚ ᱞᱮᱠᱟ ᱠᱚ ᱟᱹᱭᱠᱟᱹᱣ ᱜᱚᱫᱟ᱾ ᱢᱟᱱᱮ ᱜᱟᱹᱫᱩᱡ ᱢᱟᱪᱷᱟ ᱠᱟᱛᱮ ᱮ ᱜᱚᱞᱯᱚᱣᱟᱭ ᱠᱷᱟᱡ ᱜᱮ᱾ ᱟᱫᱚ ᱫᱚᱠᱟᱱ ᱦᱚᱸ ᱞᱟᱦᱟᱛᱮ ᱜᱚᱜᱚ ᱵᱟᱵᱟ ᱚᱲᱟᱜ ᱠᱷᱚᱡ ᱦᱚᱸᱧ ᱫᱚᱠᱟᱱᱮᱫ ᱠᱟᱱ ᱛᱟᱦᱮᱸᱜᱼᱟ ᱢᱩᱫᱤ ᱠᱷᱟᱱᱟ᱾ ᱟᱫᱚ ᱵᱟᱠᱚ ᱦᱤᱡᱩᱜ ᱠᱟᱱ ᱛᱟᱦᱮᱸᱜᱼᱟ, ᱟᱹᱰᱤ ᱜᱟᱱ ᱫᱤᱠᱩ ᱜᱮᱠᱚ ᱵᱟᱡᱟᱨᱮᱫ ᱠᱟᱱ ᱛᱟᱦᱮᱸᱜᱼᱟ, ᱵᱚᱨᱚᱱ ᱪᱚ ᱦᱚᱲ ᱫᱚ ᱠᱚᱢ ᱧᱚᱜ ᱜᱮ᱾ ᱟᱫᱚ ᱵᱚᱞᱮ ᱚᱱᱮ ᱚᱱᱠᱟ ᱟᱞᱮ ᱫᱚ ᱚᱸᱰᱮ ᱫᱚ ᱤᱧ ᱫᱟᱫᱟ ᱦᱚᱸᱭ ᱟᱹᱰᱤ ᱥᱟᱺᱜᱤᱧ ᱥᱟᱺᱜᱤᱧᱮ ᱤᱫᱤ ᱠᱚᱣᱟᱭ ᱦᱟᱹᱠᱩ ᱛᱮ, ᱟᱫᱚ ᱡᱩᱢᱤ ᱡᱟᱭᱜᱟ ᱦᱮᱱᱟᱜᱼᱟ᱾ ᱟᱫᱚ ᱚᱱᱟ ᱫᱚ ᱵᱚᱞᱮ ᱤᱧᱟᱹᱜ ᱠᱷᱚᱨᱪᱟ ᱟᱨ ᱚᱲᱟᱜ ᱨᱮ ᱡᱟ ᱵᱩᱞᱩᱝ ᱥᱩᱱᱩᱢ ᱞᱟᱜᱟᱜ, ᱤᱱᱠᱟ᱾ ᱤᱱᱟᱹ ᱞᱮ ᱤᱭᱟᱹᱭᱮᱫ ᱠᱟᱱ ᱛᱟᱦᱮᱸᱫ᱾ ᱟᱫᱚ ᱚᱱᱮ ᱚᱱᱠᱟ ᱟᱫᱚ, ᱟᱹᱞᱤᱧ ᱫᱚ ᱵᱟᱹᱞᱤᱧ, ᱡᱟᱠ, ᱱᱚᱜᱼᱚᱭ ᱱᱚᱣᱟᱧ ᱧᱟᱢ ᱠᱮᱫ ᱯᱮᱭᱟ, ᱦᱮᱸ ᱥᱮ, ᱤᱧ ᱨᱳᱡᱽᱜᱟᱨ ᱨᱮᱱᱟᱜ ᱦᱚᱨᱤᱧ ᱵᱮᱱᱟᱣ ᱟᱵᱚᱱ ᱠᱟᱱᱟ᱾ ᱦᱮᱸ, ᱡᱟᱦᱟᱸ ᱛᱤᱱᱟᱹᱜ ᱱᱚᱜᱼᱚ ᱱᱚᱝᱠᱟ ᱨᱩᱜᱤ ᱵᱷᱩᱜᱤ ᱫᱩᱠᱷᱤ ᱫᱟᱜᱤ, ᱡᱮ ᱥᱟᱹᱨᱤ ᱥᱟᱹᱨᱤ ᱵᱚ ᱨᱩᱜᱤ ᱵᱷᱩᱜᱤ ᱫᱩᱠᱷᱤ ᱫᱟᱜᱤ ᱠᱟᱱᱟ, ᱦᱮᱸ᱾ ᱦᱮᱸ, ᱚᱠᱚᱭ ᱫᱚ ᱡᱟᱶᱟᱭ ᱴᱩᱣᱟᱹᱨ, ᱚᱠᱚᱭ ᱫᱚ, ᱢᱟᱱᱮ ᱪᱚᱞᱚ ᱟᱹᱰᱤ ᱨᱚᱠᱚᱢ ᱴᱩᱣᱟᱹᱨ ᱟᱨ ᱪᱮᱫ, ᱚᱠᱚᱭ ᱫᱚ ᱨᱮᱸᱜᱮᱡ ᱱᱟᱪᱟᱨ ᱴᱩᱣᱟᱹᱨ, ᱦᱮᱸ, ᱚᱠᱚᱭ ᱫᱚ ᱢᱟᱱᱮ ᱥᱟᱢᱟᱡᱤᱠ ᱴᱩᱣᱟᱹᱨ, ᱚᱠᱚᱭ ᱫᱚ ᱫᱷᱚᱨᱚᱢ ᱨᱮᱱ ᱴᱩᱣᱟᱹᱨ, ᱦᱮᱸ, ᱱᱚᱜᱼᱚ ᱱᱚᱝᱠᱟᱱ ᱠᱚᱜᱮ ᱫᱮᱞᱟ ᱵᱚᱱ ᱢᱤᱫᱚᱜᱼᱟ᱾ ᱦᱮᱸ, ᱟᱨ ᱟᱵᱚ ᱞᱮᱠᱟ ᱠᱟᱛᱮ ᱨᱩᱡᱤ ᱨᱳᱡᱽᱜᱟᱨ, ᱪᱟᱥ ᱟᱵᱟᱫ ᱡᱚᱛᱚ ᱵᱚᱱ ᱵᱚᱫᱚᱞᱟ᱾ ᱦᱮᱸ᱾ ᱟᱫᱚ ᱚᱱᱟ ᱦᱟᱥᱟ ᱵᱷᱟᱥᱟ ᱡᱟᱹᱛᱤ ᱫᱷᱚᱨᱚᱢ ᱫᱚ ᱟᱵᱚ ᱵᱚᱱ ᱩᱫᱩᱜ ᱟᱭᱟ ᱜᱚᱢᱠᱮ ᱫᱚ᱾ ᱦᱮᱸ᱾ ᱦᱮᱸ, ᱟᱫᱚ ᱡᱟᱠ, ᱱᱚᱜᱼᱚᱭ ᱧᱟᱢ ᱠᱮᱫ ᱢᱮᱛᱮ ᱟᱹᱰᱤ ᱟᱹᱰᱤ ᱥᱟᱨᱦᱟᱣ᱾ ᱟᱨ ᱦᱮᱸ ᱫᱟ, ᱟᱫᱚ ᱚᱱᱠᱟ ᱜᱮ ᱯᱷᱳᱱ ᱵᱟᱲᱟᱭ ᱢᱮ ᱦᱟᱸᱜ, ᱟᱫᱚ ᱛᱟᱦᱞᱮ ᱛᱤᱥ ᱠᱚᱛᱮᱢ ᱤᱧᱟᱹᱜ ᱨᱟᱱ ᱛᱤᱧ ᱯᱟᱴᱷᱟᱣ, ᱟᱨᱦᱚᱸ ᱤᱧ ᱯᱟᱴᱷᱟᱣ ᱫᱟ ᱦᱟᱸᱜ, ᱵᱟᱨ ᱯᱮ ᱫᱤᱱ ᱵᱷᱤᱛᱤᱨ ᱛᱮᱜᱤᱧ ᱯᱟᱴᱷᱟᱣᱟ, ᱦᱮᱸ ᱥᱮ? ᱟᱨ ᱱᱩᱭ ᱢᱟᱱᱤᱠ ᱵᱟᱹᱵᱩ ᱛᱟᱹᱞᱤᱧ ᱤᱭᱟᱹ ᱡᱟᱱᱟ, ᱟᱯᱮ ᱫᱚ ᱦᱟᱸᱜ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱛᱚ, ᱠᱟᱪᱷᱟ ᱠᱟᱪᱷᱤ ᱜᱮᱭᱟ ᱯᱮ ᱱᱤᱥᱪᱳᱭ, ᱦᱮᱸ? ᱦᱮᱸ, ᱟᱫᱚ ᱢᱟᱱᱤᱠ ᱵᱟᱹᱵᱩ ᱴᱷᱮᱱ ᱠᱷᱚᱱᱟᱜ ᱤᱧ ᱫᱚ ᱨᱟᱱ ᱫᱚᱧ ᱮᱢ ᱦᱚᱪᱚ ᱢᱮᱭᱟ ᱦᱟᱸᱜ, ᱵᱩᱡᱽ ᱫᱟᱢ? ᱦᱮᱸ᱾ ᱦᱮᱸ, ᱟᱨ ᱚᱱᱟ ᱦᱮᱱᱰᱵᱤᱞ ᱠᱚ ᱦᱟᱸᱜ ᱡᱚᱛᱚᱧ ᱨᱮᱰᱤᱭᱟ᱾ ᱟᱨ ᱟᱵᱚ ᱠᱚᱢᱤᱴᱤ ᱠᱚᱨᱮ ᱦᱚᱸ ᱩᱱᱠᱩ ᱡᱚᱠᱷᱚᱱ ᱜᱮ ᱦᱟᱸᱜ ᱚᱱᱟ ᱦᱮᱱᱰᱵᱤᱞ ᱠᱚ ᱦᱟᱸᱜ ᱤᱧ ᱵᱷᱮᱡᱟᱭᱟ, ᱵᱩᱡᱽ ᱫᱟᱢ? ᱦᱮᱸ ᱥᱮ? ᱟᱢ ᱚᱱᱟ ᱠᱚᱢ ᱯᱨᱚᱪᱟᱨᱟ ᱦᱟᱸᱜ, ᱧᱮᱞᱟᱢ ᱴᱷᱤᱠ ᱦᱟᱸᱜ ᱢᱮᱱᱟ ᱠᱚ, ᱟᱨ ᱡᱟᱦᱟᱸ ᱴᱷᱮᱡ ᱜᱮ ᱵᱟᱢ ᱫᱟᱲᱮᱭᱟᱜᱼᱟ, ᱯᱷᱳᱱ ᱛᱮᱜᱮ ᱪᱤᱠᱤᱛᱥᱟ ᱦᱩᱭᱩᱜᱼᱟ᱾ ᱚᱠᱟᱴᱟᱜ ᱨᱳᱜᱽ ᱪᱮᱫ ᱞᱮᱠᱟᱭ ᱟᱹᱭᱠᱟᱹᱣ ᱠᱮᱫᱟ, ᱦᱮᱸ᱾ ᱴᱷᱤᱠ, ᱴᱷᱤᱠ᱾ ᱟᱨ ᱧᱮᱞ ᱢᱮ ᱦᱟᱸᱜ, ᱚᱠᱚᱭ ᱦᱟᱸᱜ ᱵᱟᱭ ᱯᱟᱹᱛᱭᱟᱹᱣᱟᱢ ᱠᱟᱱᱟ, ᱦᱮᱸ᱾ ᱦᱮᱸ, ᱦᱮᱸ᱾ ᱴᱷᱤᱠ ᱜᱮᱭᱟ, ᱢᱟ ᱛᱟᱦᱚᱞᱮ, ᱢᱟ ᱤᱱᱟᱹᱜᱮ ᱠᱟᱹᱴᱤᱡ ᱠᱷᱚᱵᱚᱨᱤᱧ ᱦᱟᱛᱟᱣ ᱠᱮᱫᱟ᱾ ᱟᱪᱪᱷᱟ, ᱦᱮᱸ, ᱦᱮᱸ, ᱴᱷᱤᱠ᱾ ᱦᱮᱸ, ᱴᱷᱤᱠ ᱜᱮᱭᱟ, ᱢᱟ ᱛᱟᱦᱚᱞᱮ᱾ ᱦᱮᱸ, ᱡᱚᱦᱟᱨ ᱜᱮ᱾